ᱟᱵᱚᱣᱟᱜ ᱥᱩᱥᱟᱹᱨ ᱥᱟᱶᱛᱟ, ᱚᱠᱟᱨᱮ ᱱᱤᱨᱟᱹᱭ ᱥᱟᱶᱛᱟ, ᱚᱠᱟᱨᱮ ᱟᱵᱚ ᱡᱟᱹᱛᱤ ᱫᱷᱚᱨᱚᱢ ᱥᱟᱶᱛᱟ ᱥᱮᱪᱮᱫ ᱨᱮᱭᱟᱜ ᱢᱤᱫᱴᱟᱝ ᱟᱹᱰᱤ ᱜᱩᱱᱢᱟᱱ ᱜᱩᱱ ᱧᱟᱢᱚᱜᱼᱟ, ᱚᱱᱠᱟᱱ ᱴᱷᱟᱶ ᱨᱮ ᱛᱮᱦᱮᱧ ᱡᱟᱦᱳ ᱱᱚᱣᱟ ᱢᱟᱨᱟᱝ ᱵᱩᱨᱩ ᱩᱛᱱᱟᱹᱣ ᱛᱩᱯᱩᱱᱟᱹᱭ ᱜᱷᱟᱴ ᱥᱟᱥᱲᱟ ᱨᱤᱱ ᱯᱟᱨᱥᱮᱛ ᱜᱚᱢᱠᱮ ᱢᱟᱱ ᱢᱟᱹᱛᱤᱨᱟᱢ ᱴᱩᱰᱩ, ᱚᱱᱟ ᱥᱟᱶᱛᱮ ᱥᱩᱨ ᱨᱤᱱ ᱟᱵᱚ ᱥᱟᱛ ᱱᱟᱭᱠᱟ ᱯᱤᱲ ᱯᱟᱨᱜᱟᱱᱟ ᱜᱚᱢᱠᱮ ᱢᱮᱜᱽᱨᱟᱭ ᱦᱟᱸᱥᱫᱟ ᱟᱨ ᱥᱟᱱᱟᱢ ᱯᱤᱲ ᱨᱤᱱ ᱵᱚᱰᱜᱟᱸ ᱯᱤᱲ ᱯᱨᱚᱯᱷᱩᱞᱞᱚ ᱢᱟᱨᱰᱤ ᱜᱚᱢᱠᱮ, ᱵᱩᱰᱷᱤ ᱠᱩᱢᱟᱨ ᱯᱤᱲ ᱩᱫᱚᱭᱱᱟᱛᱷ ᱴᱩᱰᱩ ᱜᱚᱢᱠᱮ, ᱟᱸᱫᱽᱲᱟ ᱯᱤᱲ ᱢᱟᱱ ᱯᱤᱛᱟᱢᱵᱚᱨ ᱢᱟᱨᱰᱤ ᱜᱚᱢᱠᱮ, ᱟᱨ ᱟᱨᱦᱚᱸ ᱵᱟᱝᱨᱤᱯᱚᱥᱤ ᱠᱩᱞᱤᱭᱟᱱᱟ ᱠᱷᱚᱱ ᱠᱤᱱ ᱥᱮᱴᱮᱨ ᱟᱠᱟᱱ ᱛᱟᱵᱚ ᱠᱩᱞᱤᱭᱟᱱᱟ ᱢᱩᱞᱩᱠ ᱯᱟᱨᱜᱟᱱᱟ ᱜᱚᱢᱠᱮ ᱢᱟᱱ ᱢᱟᱸᱜᱟᱛ ᱪᱚᱯᱮᱭᱟᱨ ᱛᱤᱠᱤᱱ᱾ ᱱᱩᱠᱤᱱ ᱛᱟᱭᱚᱢ ᱫᱟᱨᱟᱢ ᱠᱤᱱ ᱥᱮᱴᱮᱨ ᱟᱠᱟᱱᱟ, ᱩᱯᱨᱩᱢ ᱠᱟᱹᱴᱤᱡ ᱠᱤᱱ ᱞᱟᱹᱭ ᱥᱚᱫᱚᱨ ᱧᱚᱜᱚᱜᱼᱟ᱾ ᱚᱸᱰᱮ ᱤᱧᱟᱹᱜ ᱠᱟᱛᱷᱟ ᱛᱟᱞᱟᱛᱮ ᱟᱹᱠᱤᱱ ᱦᱚᱸ ᱩᱯᱨᱩᱢ ᱫᱟᱣ ᱫᱚᱧ ᱮᱢᱟᱠᱤᱱ ᱠᱟᱱᱟ᱾ ᱟᱹᱞᱤᱧᱟᱜ ᱧᱩᱛᱩᱢ ᱫᱚ ᱢᱟᱱ ᱢᱟᱸᱜᱟᱛ ᱪᱚᱯᱮᱭᱟᱨ, ᱢᱩᱨᱢᱩ ᱯᱟᱹᱨᱤᱥ᱾ ᱟᱹᱞᱤᱧ ᱫᱚ ᱱᱟᱦᱟᱜ ᱠᱩᱞᱤᱭᱟᱱᱟ ᱢᱩᱞᱩᱠ ᱨᱮᱭᱟᱜ ᱟᱵᱚᱣᱟᱜ ᱥᱚᱢᱟᱡᱽ ᱥᱟᱶᱛᱟ ᱨᱮᱭᱟᱜ ᱟᱺᱜᱤᱵᱷᱟᱨ ᱠᱚ ᱵᱷᱟᱹᱨᱭᱟᱹ ᱦᱚᱪᱚ ᱟᱠᱟᱫ ᱞᱤᱧᱟᱹ᱾ ᱟᱨ ᱟᱹᱛᱩ ᱫᱚ ᱱᱟᱦᱟᱜ ᱵᱟᱱᱟ ᱜᱟᱡᱟᱲ᱾ ᱤᱱᱟᱹᱝ ᱨᱮᱜᱮ ᱟᱹᱞᱤᱧᱟᱜ᱾ ᱦᱳᱭ᱾ ᱟᱨᱦᱚᱸ ᱟᱹᱰᱤ ᱫᱟᱢᱟᱱ ᱨᱟᱹᱥᱠᱟᱹ ᱟᱵᱚ ᱠᱚ ᱛᱟᱞᱟᱨᱮ ᱱᱚᱣᱟ ᱥᱩᱥᱟᱹᱨ ᱠᱟᱹᱢᱤ ᱨᱮᱠᱤᱱ ᱥᱮᱞᱮᱫ ᱫᱟᱲᱮ ᱟᱠᱟᱣᱟᱫᱼᱟ ᱵᱷᱚᱸᱡᱽ ᱢᱩᱞᱩᱠ ᱢᱚᱭᱩᱨᱵᱷᱚᱸᱡᱽ ᱦᱚᱱᱚᱛ ᱨᱤᱱ ᱡᱤᱞᱟ ᱯᱟᱨᱜᱟᱱᱟ ᱜᱚᱢᱠᱮ ᱢᱟᱱᱚᱛᱟᱱ ᱥᱩᱱᱫᱚᱨᱢᱟᱱ ᱥᱚᱨᱮᱱ ᱜᱚᱢᱠᱮ ᱛᱤᱠᱤᱱ᱾ ᱱᱩᱠᱤᱱ ᱟᱹᱞᱤᱧᱟᱜ ᱞᱮᱸᱜᱟ ᱯᱟᱦᱴᱟ ᱨᱮᱜᱮ ᱠᱤᱱ ᱛᱤᱸᱜᱩ ᱟᱠᱟᱱᱟ, ᱡᱤᱞᱟ ᱯᱟᱨᱜᱟᱱᱟ ᱜᱚᱢᱠᱮ ᱛᱤᱠᱤᱱ᱾ ᱡᱚᱦᱟᱨ ᱜᱮ᱾